ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱤᱧᱟᱹᱜ ᱱᱟᱣᱟ ᱪᱮᱱᱮᱞ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱰᱚᱠᱟᱰᱤ ᱠᱷᱚᱱᱟᱜ ᱞᱤᱧ ᱦᱮᱡ ᱟᱠᱟᱱᱟ, ᱨᱤᱠᱤᱡ ᱛᱮ᱾ ᱟᱨ ᱱᱚᱜᱼᱚᱭ ᱞᱟᱝ ᱱᱚᱣᱟᱴᱟᱜ ᱚᱲᱟᱜ ᱫᱩᱣᱟᱹᱨ ᱞᱟᱜᱟᱜ ᱠᱟᱱᱟ᱾ ᱡᱷᱤᱡ ᱠᱟᱛᱟᱢ ᱭᱟ᱾ ᱨᱚᱲ ᱫᱟᱲᱮᱭᱟᱜ ᱟᱢ ᱥᱮ? ᱫᱮᱱ ᱡᱷᱤᱡ ᱠᱟᱛᱟᱢ ᱢᱮ᱾ ᱪᱟᱞᱟᱣ ᱮᱫᱟᱢ ᱥᱮ ᱚᱱᱟ ᱨᱮᱜᱮ? ᱵᱟᱵᱟ ᱨᱮ, ᱵᱷᱟᱥᱟ ᱵᱷᱟᱥᱟ ᱫᱚ ᱱᱚᱣᱟ᱾ ᱱᱤᱛᱚᱜ ᱫᱚ ᱡᱚᱢ ᱵᱟᱲᱟᱭ ᱞᱟᱹᱜᱤᱫ ᱟᱨ ᱵᱟᱫᱮ ᱯᱩᱨᱟᱹ ᱵᱷᱤᱭᱩ ᱵᱟᱲᱟᱜ ᱛᱤᱧᱟᱹ᱾ ᱟᱫᱚ ᱵᱟᱫᱷᱟᱣ ᱛᱮ ᱨᱚᱲᱟᱢ ᱥᱮ ᱟᱢ ᱫᱚ᱾ ᱦᱮᱸ, ᱪᱟᱞᱟᱜ ᱠᱟᱱᱟᱞᱤᱧ᱾ ᱟᱹᱞᱤᱧ ᱜᱮ ᱦᱚᱦᱚ ᱞᱤᱧ ᱠᱟᱱᱟ, ᱟᱨ ᱵᱟᱹᱠᱤ ᱠᱚ ᱵᱟᱝ ᱦᱚᱦᱚ ᱠᱚ᱾ ᱟᱪᱪᱷᱟ, ᱟᱪᱪᱷᱟ, ᱟᱹᱞᱤᱧ ᱜᱮ᱾ ᱱᱟᱰᱮ ᱱᱤᱛᱚᱜ ᱫᱚ᱾ ᱫᱮᱞᱟ᱾ ᱱᱚᱰᱮ ᱵᱚᱞᱚ ᱢᱮᱥᱮ᱾ ᱫᱮᱞᱟ᱾